ᱛᱚ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚᱱ ᱫᱚ ᱦᱩᱭᱩᱜ ᱠᱟᱱᱟ ᱰᱮᱴ ᱫᱚ 14 ᱚᱠᱴᱳᱵᱚᱨ 2025᱾ ᱟᱨ ᱦᱚᱞᱟ ᱛᱟᱵᱚᱱ ᱛᱟᱦᱮᱸ ᱠᱟᱱᱟ 13 ᱚᱠᱴᱳᱵᱚᱨ᱾ 13 ᱚᱠᱴᱳᱵᱚᱨ ᱛᱟᱵᱚᱱ ᱫᱚ ᱱᱟᱦᱟᱜ ᱜᱟᱹᱨᱩᱲ ᱜᱷᱟᱱᱴᱟ ᱨᱮ ᱯᱨᱳᱜᱨᱟᱢ ᱛᱟᱦᱮᱸ ᱠᱟᱱᱟ᱾ ᱟᱨ ᱚᱸᱰᱮ ᱯᱨᱳᱜᱨᱟᱢ ᱠᱟᱛᱮ ᱱᱟᱦᱟᱜ ᱰᱟᱭᱨᱮᱠᱴ ᱚᱲᱟᱜ ᱦᱮᱡ ᱦᱩᱭ ᱠᱟᱱᱟ, ᱦᱮᱸ ᱥᱮ᱾ ᱟᱨ ᱛᱮᱦᱮᱧᱟᱜ ᱵᱞᱚᱜᱽ ᱨᱮᱫᱚ ᱱᱟᱦᱟᱜ ᱤᱧ ᱫᱮᱠᱷᱟᱣ ᱯᱮ ᱛᱟᱵᱚᱣᱟ ᱡᱮ ᱜᱟᱹᱨᱩᱲ ᱜᱷᱟᱱᱴᱟ ᱪᱟᱞᱟᱜ ᱚᱠᱛᱚ ᱨᱮ ᱱᱟᱦᱟᱜ ᱵᱟᱵᱟ ᱜᱚᱡᱮᱥᱥᱚᱨ ᱜᱟᱭᱟᱱ ᱵᱟᱠᱷᱩᱞ ᱵᱚᱞᱚ ᱛᱟᱨᱟ ᱦᱩᱭ ᱞᱮᱱᱟ, ᱦᱤᱨᱤ ᱛᱟᱨᱟ ᱦᱩᱭᱱᱟ᱾ ᱟᱹᱰᱤ ᱫᱤᱱ ᱯᱚᱨᱮ ᱩᱢᱮᱥ ᱫᱟ ᱥᱟᱞᱟᱜ ᱧᱟᱯᱟᱢ ᱦᱩᱭᱱᱟ, ᱩᱢᱮᱥ ᱫᱟ ᱥᱟᱞᱟᱜ ᱨᱚᱯᱚᱲ ᱦᱩᱭᱱᱟ᱾ ᱟᱨ ᱛᱟᱵᱚᱱ ᱯᱩᱭᱞᱩ ᱫᱷᱟᱣ ᱱᱟᱦᱟᱜ ᱤᱧᱟᱹᱜ ᱵᱞᱚᱜᱽ ᱨᱮ ᱱᱟᱦᱟᱜ ᱤᱧ ᱟᱹᱜᱩᱭᱮ ᱠᱟᱱᱟ᱾ ᱛᱚ ᱫᱮᱞᱟ ᱵᱟᱝ ᱰᱮᱨᱤ ᱠᱟᱛᱮ ᱮᱦᱚᱵ ᱞᱮᱜᱮ ᱵᱚᱱ ᱵᱟᱵᱟ ᱜᱚᱡᱮᱥᱥᱚᱨ ᱠᱷᱚᱱᱟᱜ᱾ 4. ᱛᱟᱵᱚᱱ ᱦᱟᱸᱜ ᱱᱤᱛᱚᱜ ᱫᱚ ᱥᱮᱴᱮᱨ ᱩᱛᱟᱹᱨ ᱦᱩᱭ ᱠᱟᱱᱟ ᱱᱚᱣᱟ ᱵᱟᱵᱟ ᱜᱚᱡᱮᱥᱥᱚᱨ ᱜᱟᱭᱟᱱ ᱵᱟᱠᱷᱩᱞ ᱨᱮᱱᱟᱜ ᱨᱤᱦᱟᱨᱥᱮᱞ ᱠᱮᱢᱯ ᱛᱮ, ᱦᱮᱸ ᱪᱮ᱾ ᱟᱨ ᱛᱟᱵᱚᱱ ᱦᱟᱸᱜ ᱫᱟᱠᱟ ᱠᱚᱞᱤᱧ ᱡᱚᱢ ᱠᱮᱜᱼᱟ, ᱚᱱᱟ ᱠᱚᱫᱚ ᱵᱟᱹᱞᱤᱧ ᱫᱮᱠᱷᱟᱣᱟᱫ ᱯᱮᱭᱟ, ᱵᱟᱝᱠᱷᱟᱱ ᱯᱮ ᱟᱸᱥᱚᱜᱼᱟ᱾ ᱯᱟᱴᱠᱟ ᱩᱫ ᱩᱛᱩ ᱥᱟᱞᱟᱜ ᱟᱹᱰᱤ ᱮᱴᱟᱜ ᱜᱮ, ᱚᱱᱟ ᱡᱚᱡᱚ ᱟᱲᱟᱜ ᱥᱟᱞᱟᱜ ᱢᱮᱥᱟ ᱠᱟᱛᱮ ᱠᱚ ᱩᱛᱩ ᱞᱮᱜᱼᱟ, ᱟᱫᱚ ᱵᱟᱹᱧ ᱫᱮᱠᱷᱟᱣ ᱟᱯᱮ ᱠᱟᱱᱟ, ᱞᱟᱹᱭ ᱛᱮᱜᱮ ᱟᱞᱚᱯᱮ ᱟᱸᱥᱚᱜᱼᱟ, ᱦᱮᱸ ᱪᱮ᱾ ᱛᱚ ᱟᱨ ᱱᱤᱛᱚᱜ ᱱᱟᱦᱟᱜ ᱱᱚᱛᱮ ᱨᱮ ᱨᱤᱦᱟᱨᱥᱮᱞ ᱠᱚ ᱪᱟᱹᱞᱩ ᱟᱠᱟᱱ ᱜᱮᱭᱟ᱾ ᱟᱫᱚ ᱱᱤᱛᱚᱜ ᱱᱟᱦᱟᱜ ᱤᱧ ᱫᱮᱠᱷᱟᱣ ᱟᱯᱮ ᱞᱟᱹᱜᱤᱫ ᱪᱮᱫ ᱠᱚ ᱨᱤᱦᱟᱨᱥᱮᱞ ᱪᱟᱹᱞᱩ ᱟᱠᱟᱱᱟ, ᱚᱠᱚᱭ ᱠᱚ ᱢᱮᱱᱟᱜ ᱠᱚᱣᱟ, ᱦᱮᱸ ᱪᱮ᱾ ᱟᱨ ᱱᱚᱛᱮ ᱨᱮ ᱢᱮᱱᱟᱭ ᱛᱟᱵᱚᱱᱟ ᱞᱩᱱᱟ ᱥᱟᱨ᱾ ᱥᱟᱱᱟᱢ ᱠᱚᱜᱮ ᱡᱚᱦᱟᱨ᱾ ᱡᱚᱦᱟᱨ ᱥᱟᱨ, ᱡᱚᱦᱟᱨ᱾ ᱟᱨ ᱪᱮᱫ ᱞᱮᱠᱟ ᱢᱮᱱᱟᱜ ᱵᱤᱱᱟ, ᱢᱟ ᱞᱟᱹᱭ ᱵᱤᱱ? ᱱᱟᱯᱟᱭ ᱜᱮ ᱱᱟᱦᱟᱜ ᱢᱮᱱᱟᱜ ᱵᱚᱱᱟ᱾ ᱱᱤᱛ ᱱᱟᱦᱟᱜ ᱱᱩᱠᱤᱱ ᱢᱩᱞᱩᱠ ᱟᱨ ᱱᱩᱠᱤᱱ ᱦᱤᱨᱳᱭᱤᱱ ᱱᱟᱦᱟᱜ ᱢᱮᱱᱟᱜ ᱠᱤᱱᱟ ᱱᱟᱦᱟᱜ, ᱚᱱᱟ ᱯᱮ ᱧᱮᱞ ᱞᱮᱠᱷᱟᱱ ᱱᱟᱦᱟᱜ ᱯᱮ ᱴᱷᱤᱠᱟᱹ ᱫᱟᱲᱮᱭᱟᱜᱼᱟ᱾ ᱟᱪᱪᱷᱟ᱾ ᱢᱩᱞᱩᱠ ᱥᱟᱨ ᱛᱟᱹᱠᱤᱱ ᱱᱟᱦᱟᱜ ᱢᱮᱱᱟᱜ ᱠᱤᱱ ᱜᱮᱭᱟ᱾ ᱟᱫᱚ ᱩᱱᱠᱤᱱᱟᱜ ᱰᱮᱱᱥ ᱱᱟᱦᱟᱜ ᱤᱧ ᱥᱮᱴᱤᱝ ᱮᱜᱼᱟ, ᱢᱤᱫᱴᱟᱝ ᱞᱚᱵᱷ ᱥᱤᱱ ᱱᱟᱦᱟᱜ᱾ ᱚᱱᱟ ᱟᱞᱮ ᱟᱹᱰᱤ ᱟᱹᱰᱤ ᱠᱩᱨᱩᱢᱩᱴᱩ ᱞᱮ ᱪᱟᱹᱞᱩ ᱟᱠᱟᱫᱟ, ᱠᱤᱱᱛᱩ ᱥᱴᱮᱡᱽ ᱫᱚ ᱟᱹᱰᱤ ᱜᱟᱱ ᱞᱮ ᱠᱚᱨᱟᱣ ᱦᱩᱭ ᱟᱠᱟᱫᱼᱟ, ᱠᱤᱱᱛᱩ ᱚᱱᱟ ᱵᱷᱤᱛᱤᱨ ᱨᱮᱜᱮ ᱱᱟᱥᱮᱱᱟᱜ ᱪᱮᱫ ᱪᱚ ᱱᱟᱦᱟᱜ ᱢᱤᱫᱴᱟᱝ ᱢᱟᱱᱮ ᱢᱟᱭᱤᱱᱰ ᱟᱯᱮ ᱨᱮ ᱱᱟᱦᱟᱜ ᱦᱮᱝ ᱤᱫᱤ ᱟᱠᱟᱫᱤᱧᱟ, ᱵᱟᱝ ᱜᱟᱱᱚᱜ ᱠᱟᱱᱟ ᱭᱟ, ᱚᱱᱟ ᱱᱚᱜᱼᱚ ᱱᱚᱰᱮ ᱢᱟᱱᱮ ᱧᱮᱞ ᱠᱟᱛᱮ ᱱᱟᱦᱟᱜ᱾ ᱦᱳᱭ, ᱦᱳᱭ᱾ ᱟᱪᱪᱷᱟ᱾ ᱟᱫᱚ ᱚᱱᱟ ᱠᱷᱟᱹᱛᱤᱨ ᱱᱟᱦᱟᱜ ᱱᱟᱥᱮᱱᱟᱜ ᱥᱮᱴᱤᱝ ᱪᱟᱞᱟᱜ ᱠᱟᱱᱟ᱾ ᱦᱮᱸ, ᱦᱮᱸ᱾ ᱢᱟ, ᱱᱟᱹᱠᱤᱱᱟᱜ ᱢᱩᱞᱩᱠ ᱠᱚ ᱟᱨ ᱱᱟᱹᱠᱤᱱ᱾ ᱟᱨ ᱱᱟᱛᱮ ᱨᱮ ᱢᱮᱱᱟᱭ ᱛᱟᱵᱚᱣᱟ ᱥᱚᱨᱚᱥᱚᱛᱤ ᱫᱤᱫᱤ ᱛᱟᱹᱠᱤᱱ ᱱᱟᱜ᱾ ᱢᱩᱞᱩᱠ ᱥᱟᱨ, ᱦᱚᱧᱦᱟᱨᱤᱧ, ᱤᱧᱤᱡ ᱫᱚ ᱦᱚᱧᱦᱟᱨᱤᱧ ᱠᱟᱱᱟᱭ ᱱᱟᱦᱟᱜ, ᱟᱫᱚ ᱡᱚᱛᱚ ᱦᱚᱲᱤᱡ ᱫᱚ ᱥᱟᱨ ᱠᱟᱱᱟᱭ᱾ ᱟᱫᱚ ᱢᱟ ᱞᱟᱹᱭ ᱵᱤᱱ ᱜᱚ, ᱪᱮᱫ ᱞᱮᱠᱟ ᱢᱮᱱᱟᱜ ᱵᱤᱱᱟ? ᱡᱟᱶᱟᱭ ᱱᱟᱯᱟᱭ ᱜᱮ ᱢᱮᱱᱟᱜ ᱞᱤᱧᱟ᱾ ᱟᱫᱚ ᱡᱟᱛᱨᱟ ᱢᱟ ᱟᱹᱰᱤ ᱜᱟᱱ ᱞᱮ ᱡᱟᱛᱨᱟ ᱠᱮᱜᱼᱟ, ᱟᱫᱚ ᱢᱟᱱᱮ ᱞᱚᱵᱷ ᱰᱮᱱᱥ ᱴᱟᱜ᱾ ᱦᱳᱭ᱾ ᱟᱫᱚ ᱡᱟᱦᱟᱸᱭ ᱥᱮᱴ ᱞᱮᱜᱼᱟ ᱞᱩᱱᱟ ᱥᱟᱨ, ᱚᱱᱟ ᱠᱟᱹᱴᱤᱡ ᱱᱟᱥᱮᱱᱟᱜ ᱚᱠᱟ ᱠᱚᱨᱮ ᱵᱟᱝ ᱜᱟᱱ ᱧᱚᱜ ᱟᱠᱟᱱᱟ, ᱟᱨ ᱠᱟᱹᱴᱤᱡ ᱞᱮ ᱢᱚᱰᱤᱯᱷᱟᱭ ᱧᱚᱜᱮᱜᱼᱟ ᱚᱱᱟ ᱫᱚ᱾ ᱟᱪᱪᱷᱟ, ᱟᱪᱪᱷᱟ, ᱟᱪᱪᱷᱟ᱾ ᱢᱚᱰᱤᱯᱷᱟᱭ ᱢᱟᱱᱮ ᱪᱮᱦᱨᱟ ᱧᱚᱜᱮᱜᱼᱟ ᱯᱮ ᱟᱨ ᱠᱟᱹᱴᱤᱡ? ᱪᱮᱦᱨᱟ ᱧᱚᱜᱮᱜᱼᱟ ᱞᱮ ᱟᱨ ᱠᱟᱹᱴᱤᱡ᱾ ᱪᱮᱦᱨᱟ ᱢᱟ ᱡᱚᱛᱚ ᱪᱮᱦᱨᱟ ᱜᱮ ᱱᱟᱦᱟᱜ ᱞᱮ ᱧᱮᱞᱮᱫ, ᱠᱤᱱᱛᱩ ᱟᱯᱮ ᱱᱟᱦᱟᱜ ᱵᱟᱯᱮ ᱠᱩᱥᱤᱭᱟᱜ ᱠᱟᱱᱟ, ᱟᱨ ᱪᱮᱫ ᱠᱚᱪᱚ᱾ ᱦᱳᱭ, ᱦᱳᱭ, ᱢᱟᱱᱮ ᱟᱨ ᱠᱟᱹᱴᱤᱡ ᱪᱮᱦᱨᱟ ᱥᱟᱱᱟᱭᱮᱫ ᱯᱮᱭᱟ᱾ ᱟᱞᱮ ᱫᱚ ᱥᱚᱠᱛᱚ ᱞᱮ ᱠᱩᱥᱤᱭᱟᱜ ᱠᱟᱱ ᱛᱟᱯᱮᱭᱟ᱾ ᱟᱫᱚ ᱱᱤᱛᱚᱜ ᱞᱟᱭᱤᱱ ᱠᱟᱹᱡ ᱪᱟᱞᱟᱣ ᱟᱠᱟᱱ ᱛᱮᱞᱮ ᱫᱩᱲᱩᱵ ᱡᱤᱨᱟᱹᱣ ᱟᱠᱟᱱᱟ᱾ ᱚ ᱦᱚᱸ᱾ ᱟᱨ ᱡᱤᱣᱤ ᱡᱟᱹᱛᱤ ᱠᱚᱫᱚ ᱱᱟᱦᱟᱜ ᱡᱚᱛᱚ ᱱᱟᱯᱟᱭ ᱜᱮ? ᱱᱟᱯᱟᱭ ᱜᱮ, ᱱᱟᱯᱟᱭ ᱜᱮ᱾ ᱛᱟᱵᱚᱱ ᱚᱱᱛᱮ ᱨᱮ ᱱᱟᱦᱟᱜ ᱠᱩᱱᱟᱹ ᱫᱟ ᱠᱚ ᱥᱟᱢᱟᱱ ᱠᱚᱠᱚ ᱵᱟᱹᱭᱥᱟᱹᱣ ᱟᱠᱟᱜᱼᱟ᱾ ᱟᱫᱚ ᱱᱟᱦᱟᱜ ᱚᱱᱛᱮ ᱫᱚ ᱱᱟᱦᱟᱜ ᱵᱟᱹᱧ ᱪᱟᱞᱟᱜ ᱠᱟᱱᱟ, ᱟᱹᱞᱤᱧ ᱞᱤᱧ ᱞᱚᱜᱚᱱᱚᱜ ᱠᱟᱱᱟ, ᱦᱮᱸ ᱪᱮ᱾ ᱟᱫᱚ ᱚᱸᱰᱮ ᱱᱟᱦᱟᱜ ᱵᱟᱹᱱᱩᱜ ᱠᱚᱣᱟ ᱥᱮ᱾ ᱟᱫᱚ ᱱᱟᱦᱟᱜ ᱦᱟᱱᱛᱮ ᱨᱮ ᱢᱮᱱᱟᱭ ᱛᱟᱵᱚᱣᱟ ᱢᱚᱱᱳᱡᱽ ᱫᱟᱫᱟ᱾ ᱢᱚᱱᱳᱡᱽ ᱫᱟ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱟᱨ ᱪᱮᱫ ᱞᱮᱠᱟ ᱢᱮᱱᱟᱜ ᱢᱮ ᱛᱟᱵᱚ ᱢᱟᱥᱮ? ᱟᱹᱰᱤ ᱱᱟᱯᱟᱭ, ᱟᱹᱰᱤ ᱠᱩᱥᱤ ᱨᱟᱹᱥᱠᱟᱹ, ᱟᱹᱰᱤ ᱪᱚᱨᱚᱠ᱾ ᱦᱮᱸ᱾ ᱟᱨ ᱛᱟᱹᱦᱩᱸ ᱠᱩᱥᱤ ᱵᱩᱡᱷᱟᱹᱣ ᱮᱱᱟ ᱛᱮᱦᱮᱧ ᱵᱤᱱ ᱦᱮᱡ ᱥᱩᱨ ᱩᱛᱟᱹᱨ ᱮᱱᱟ᱾ ᱟᱹᱞᱤᱧ ᱦᱚᱸ ᱥᱚᱠᱛᱚ ᱞᱤᱧ ᱩᱭᱦᱟᱹᱨ ᱠᱮᱫ ᱯᱮᱭᱟ ᱵᱩᱡᱷᱟᱹᱣ᱾ ᱩᱱᱟᱹᱝ ᱫᱤᱱ ᱯᱚᱨᱮ ᱧᱮᱯᱮᱞ ᱧᱟᱯᱟᱢ᱾ ᱯᱚᱨᱮ ᱢᱟᱲᱟᱝ ᱪᱮᱫ ᱞᱮᱠᱟ ᱵᱚᱱ ᱛᱟᱦᱮᱸ ᱠᱟᱱᱟ, ᱛᱟᱯᱚᱨᱮ ᱵᱚᱱ ᱟᱯᱟᱫ ᱞᱮᱱᱟ, ᱟᱯᱟᱫ ᱠᱟᱛᱮ ᱱᱤᱛᱚᱜ ᱡᱮ ᱡᱟᱦᱟᱨ ᱵᱚᱱ ᱠᱟᱹᱢᱤ ᱡᱚᱝ ᱠᱟᱱᱟ ᱵᱚᱱ, ᱯᱟᱥᱠᱟ ᱡᱚᱝ ᱠᱟᱱᱟ ᱵᱚᱱ, ᱱᱟᱞᱦᱟ ᱡᱚᱝ ᱠᱟᱱᱟ ᱵᱚᱱ᱾ ᱟᱫᱚ ᱡᱟᱦᱳ ᱱᱚᱰᱮ ᱟᱫᱚ ᱱᱟᱦᱟᱜ ᱥᱩᱨ ᱨᱮ ᱯᱨᱳᱜᱨᱟᱢ ᱢᱮᱱᱟᱜ ᱠᱷᱟᱹᱛᱤᱨ ᱦᱮᱡ ᱦᱩᱭ ᱠᱟᱱᱟ, ᱟᱫᱚ ᱧᱟᱯᱟᱢ ᱛᱟᱨᱟ ᱦᱩᱭᱱᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱦᱮᱸ ᱪᱮ᱾ ᱟᱹᱰᱤ ᱱᱟᱯᱟᱭ, ᱟᱹᱰᱤ ᱱᱟᱯᱟᱭ᱾ ᱟᱨ ᱥᱟᱱᱟᱢ ᱠᱚ ᱴᱷᱮᱱ ᱱᱮᱦᱚᱨ ᱱᱤᱭᱟᱹ ᱛᱟᱦᱮᱱ ᱠᱟᱱᱟ, ᱱᱮᱥ ᱫᱚ ᱱᱟᱦᱟᱜ ᱵᱟᱵᱟ ᱜᱚᱡᱮᱥᱚᱨ ᱵᱚ ᱡᱟᱢᱠᱟᱣᱮᱜᱼᱟ᱾ ᱦᱳᱭ, ᱦᱳᱭ᱾ ᱚᱠᱚᱭ ᱠᱚ ᱵᱟᱝᱯᱮ ᱧᱮᱞ ᱟᱠᱟᱫ ᱛᱟᱵᱚ, ᱟᱹᱰᱤ ᱩᱥᱟᱹᱨᱟ ᱦᱮᱡ ᱠᱟᱛᱮ ᱧᱮᱞ ᱢᱟ ᱪᱮᱫ ᱞᱮᱠᱟ ᱵᱚ ᱡᱟᱢᱠᱟᱣᱟ ᱟᱨ ᱞᱟᱹᱭ ᱥᱚᱫᱚᱨ ᱛᱟᱵᱚᱱ ᱯᱮ᱾ ᱦᱳᱭ᱾ ᱟᱨ ᱥᱟᱶᱛᱮ ᱢᱟ ᱢᱮᱱᱟᱜ ᱠᱤᱱ ᱜᱮᱭᱟ, ᱱᱟᱹᱠᱤᱱ ᱫᱚ ᱱᱟᱦᱟᱜ ᱟᱵᱚ ᱱᱮᱥ ᱫᱚ ᱱᱟᱦᱟᱜ ᱠᱤᱱ ᱛᱤᱞᱠᱟᱹ ᱜᱚᱫ ᱟᱠᱟᱱ ᱛᱟᱵᱚᱣᱟ᱾ ᱛᱤᱞᱠᱟᱹ ᱛᱤᱠᱤᱱ ᱦᱚᱸ ᱟᱹᱰᱤ ᱱᱟᱯᱟᱭ, ᱟᱹᱰᱤ ᱵᱷᱟᱹᱜᱤ ᱠᱚ ᱞᱟᱹᱭᱮᱜᱼᱟ᱾ ᱚᱱᱟᱛᱮ ᱚᱠᱚᱭ ᱠᱚ ᱵᱟᱝᱯᱮ ᱧᱮᱞ ᱟᱠᱟᱫ ᱛᱟᱵᱚ, ᱚᱱᱟ ᱟᱹᱰᱤ ᱩᱥᱟᱹᱨᱟ ᱧᱮᱞ ᱢᱟ᱾ ᱟᱨ ᱪᱮᱫ ᱞᱮᱠᱟ ᱵᱚ ᱵᱩᱡᱷᱟᱹᱣᱮᱫ, ᱠᱚᱢᱮᱱᱴ ᱨᱮ ᱞᱟᱹᱭ ᱛᱟᱵᱚᱱ ᱯᱮ᱾ ᱦᱮᱸ᱾ ᱡᱚᱦᱟᱨ᱾ ᱟᱫᱚ ᱛᱟᱵᱚᱱ ᱦᱟᱸᱜ ᱱᱤᱛᱚᱜ ᱫᱚ ᱱᱚᱰᱮ ᱠᱷᱚᱱᱟᱜ ᱞᱤᱧ ᱩᱰᱩᱠᱚᱜ ᱞᱟᱹᱜᱤᱫ᱾ ᱩᱰᱩᱠ ᱵᱮᱲᱟ ᱨᱮ ᱟᱫᱚ ᱱᱚᱛᱮ ᱨᱮ ᱦᱤᱞᱤ ᱛᱟᱹᱠᱤᱱ ᱢᱮᱱᱟᱜ ᱠᱤᱱᱟ, ᱦᱟᱱᱛᱮ ᱨᱮ ᱥᱮᱵᱚᱛᱤ ᱦᱤᱞᱤ ᱟᱨ ᱱᱚᱛᱮ ᱨᱮ ᱢᱟᱱᱵᱚᱛᱤ ᱦᱤᱞᱤ᱾ ᱟᱫᱚ ᱩᱱᱠᱤᱱ ᱜᱮᱵᱚᱱ ᱨᱚᱯᱚᱲ ᱧᱚᱜ ᱠᱤᱱᱟ, ᱢᱟᱱᱮ ᱠᱩᱞᱤ ᱠᱩᱯᱩᱞᱤ, ᱦᱮᱸ ᱪᱮ? ᱟᱫᱚ ᱢᱟᱥᱮ, ᱪᱮᱫ ᱞᱮᱠᱟ ᱢᱮᱱᱟᱜ ᱵᱤᱱᱟ ᱦᱤᱞᱤ? ᱱᱟᱯᱟᱭ ᱜᱮ᱾ ᱱᱟᱯᱟᱭ ᱜᱮ᱾ ᱱᱩᱠᱤᱱ ᱢᱟᱱᱮ ᱤᱧᱨᱮᱱ ᱢᱟᱨᱮ ᱤᱭᱟᱹ᱾ ᱪᱤᱞᱤ? ᱞᱟᱹᱭ ᱦᱚᱫ ᱢᱮ᱾ ᱤᱭᱟᱹ ᱨᱮ ᱟᱞᱚᱢ ᱟᱠᱚ᱾ ᱢᱟᱨᱮ ᱰᱮᱥ᱾ ᱵᱟᱝᱜᱮ, ᱟᱭᱳ ᱛᱟᱹᱠᱤᱱ ᱠᱟᱱᱟ ᱠᱤᱱ, ᱦᱤᱞᱤ ᱟᱭᱳ᱾ ᱦᱮᱸ᱾ ᱟᱨ ᱪᱮᱫ ᱞᱮᱠᱟ ᱦᱤᱞᱤ ᱢᱮᱱᱟᱜ ᱵᱤᱱᱟ, ᱞᱟᱹᱭ ᱵᱤᱱ? ᱱᱟᱯᱟᱭ ᱜᱮ ᱢᱮᱱᱟᱜ ᱞᱤᱧᱟ᱾ ᱱᱟᱯᱟᱭ ᱜᱮ ᱵᱟᱝ? ᱦᱳᱭ᱾ ᱢᱮᱲᱦᱮᱫ ᱛᱤ ᱢᱮᱲᱦᱮᱫ ᱡᱟᱸᱜᱟ ᱜᱮ᱾ ᱦᱳᱭ᱾ ᱢᱮᱲᱦᱮᱫ ᱛᱤ ᱢᱮᱲᱦᱮᱫ ᱡᱟᱸᱜᱟ ᱜᱮ᱾ ᱚᱱᱠᱟ ᱜᱮ ᱵᱟᱲᱮ ᱛᱟᱦᱮᱸ ᱠᱚᱜ ᱵᱤᱱ᱾ ᱦᱳᱭ᱾ ᱟᱨ ᱱᱚᱝᱠᱟ ᱛᱟᱞᱟᱨᱮ ᱛᱟᱞᱟᱨᱮ ᱦᱤᱨᱤ ᱠᱚ ᱦᱤᱡᱩᱜ ᱵᱤᱱ, ᱠᱩᱥᱤ ᱞᱮ ᱵᱩᱡᱷᱟᱹᱣᱟ᱾ ᱮ ᱵᱟᱹᱵᱩ, ᱚᱱᱟ ᱨᱮᱵᱚᱱ ᱧᱟᱯᱟᱢ ᱫᱚ ᱱᱟᱦᱟᱜ᱾ ᱦᱳᱭ, ᱚᱱᱟ ᱨᱮ, ᱦᱳᱭ᱾ ᱱᱟᱹᱭᱦᱟᱹᱨ ᱨᱮ ᱟᱡᱟᱜ ᱱᱟᱹᱭᱦᱟᱹᱨ᱾ ᱦᱳᱭ᱾ ᱟᱨ ᱛᱟᱵᱚ ᱟᱹᱰᱤ ᱡᱳᱨᱤᱧ ᱢᱤᱥᱮᱫ ᱠᱤᱱᱟ ᱱᱩᱠᱤᱱ, ᱢᱟᱱᱮ ᱠᱷᱩᱵ ᱡᱳᱨ᱾ ᱦᱮᱸ᱾ ᱢᱟᱲᱟᱝ ᱛᱤᱱ ᱡᱚᱦᱚᱜ ᱢᱤᱫ ᱴᱷᱮᱱ ᱞᱮ ᱛᱟᱦᱮᱸᱭᱟ, ᱢᱟᱱᱮ ᱫᱟᱠᱟ ᱠᱚᱠᱤᱱ ᱞᱩᱣᱟᱹᱧ ᱛᱟᱦᱮᱱ, ᱫᱚᱛᱚ ᱯᱮᱱᱴ ᱠᱚᱠᱤᱱ ᱥᱟᱯᱷᱟᱭᱤᱧᱟ᱾ ᱟᱪᱪᱷᱟ᱾ ᱟᱨ ᱱᱮᱥ ᱢᱟ ᱮᱠᱞᱟ ᱩᱛᱟᱹᱨ᱾ ᱫᱟᱭᱟ ᱜᱮ᱾ ᱠᱤ ᱫᱟᱭᱟ ᱜᱮ, ᱴᱩᱣᱟᱹᱨ ᱵᱩᱥᱟᱹᱜ ᱞᱮᱠᱟᱢ ᱵᱩᱡᱷᱟᱹᱣᱟ᱾ ᱟᱹᱞᱤᱧ ᱦᱚᱸᱞᱤᱧ ᱩᱭᱦᱟᱹᱨᱮᱫ ᱜᱮᱭᱟ᱾ ᱧᱟᱯᱟᱢ ᱠᱷᱟᱱ ᱠᱚ ᱡᱟᱦᱟᱸ ᱨᱮ ᱩᱢᱩᱜ ᱵᱟᱝᱟ, ᱯᱷᱳᱱ ᱵᱟᱲᱟᱧ ᱜᱮᱭᱟ ᱠᱤᱱ ᱯᱷᱳᱱ ᱫᱚ᱾ ᱦᱳᱭ, ᱦᱳᱭ᱾ ᱟᱨ ᱱᱩᱠᱤᱱ ᱨᱮᱱ ᱦᱤᱨᱳ ᱢᱟ ᱱᱟᱦᱟᱜ ᱠᱤᱱ᱾ ᱟᱹᱞᱤᱧ ᱫᱚ ᱵᱟᱝ ᱠᱟᱱᱟᱞᱤᱧ᱾ ᱟᱨ ᱱᱚᱛᱮ ᱨᱮᱱᱟᱜ ᱟᱹᱞᱤᱧ ᱵᱷᱤᱢᱫᱟ᱾ ᱢᱚᱴᱩ ᱯᱟᱛᱞᱩ ᱢᱮᱱᱟᱜ ᱞᱤᱧᱟ᱾ ᱵᱷᱤᱢᱫᱟ ᱞᱟᱪᱩᱫᱟ᱾ ᱢᱚᱴᱩ ᱯᱟᱛᱞᱩ ᱪᱩᱫᱟ᱾ ᱟᱹᱵᱤᱱ ᱞᱟᱹᱭ ᱵᱤᱱ ᱪᱮᱫ ᱞᱮᱠᱟ ᱢᱮᱱᱟᱜ ᱵᱤᱱᱟ? ᱟᱹᱞᱤᱧ ᱦᱚᱸ ᱮᱠᱫᱚᱢ ᱵᱮᱥ᱾ ᱮᱠᱫᱚᱢ ᱟᱹᱰᱤ ᱵᱮᱥ᱾ ᱵᱮᱥ, ᱵᱮᱥ, ᱵᱮᱥ᱾ ᱚᱱᱠᱟ ᱫᱩᱠ ᱥᱩᱠ ᱢᱟ ᱛᱟᱦᱮᱱ ᱜᱮᱭᱟ᱾ ᱦᱳᱭ᱾ ᱮᱱ ᱨᱮᱦᱚᱸ ᱫᱩᱠ ᱫᱮᱭᱟ ᱠᱟᱛᱮ ᱡᱚᱛᱚᱣᱟᱜ ᱜᱮ ᱮᱠᱫᱚᱢ ᱵᱤᱱᱫᱟᱥ᱾ ᱟᱹᱞᱤᱧ ᱫᱚ ᱵᱤᱱᱫᱟᱥ ᱥᱚᱵ ᱵᱮᱲᱮ᱾ ᱦᱳᱭ᱾ ᱴᱮᱱᱥᱚᱱ ᱫᱚ ᱵᱟᱹᱱᱩᱜ ᱟᱱᱟ᱾ ᱟᱹᱞᱤᱧ ᱜᱮᱞᱤᱧ ᱫᱟᱬᱟ ᱟᱫᱚ ᱵᱟᱲᱟᱭᱟ᱾ ᱱᱩᱭ ᱫᱟᱫᱟ ᱱᱟᱦᱟᱜ, ᱩᱢᱮᱥ ᱫᱟ, ᱢᱟᱥᱮ᱾ ᱤᱧ ᱦᱚᱸ ᱴᱷᱤᱠ ᱜᱤᱭᱟᱹᱧ᱾ ᱤᱧ ᱦᱚᱸ ᱱᱟᱯᱟᱭ ᱜᱮ᱾ ᱱᱩᱭᱟᱜ ᱫᱩᱞᱟᱹᱲ ᱩᱢᱩᱞ ᱨᱮ ᱡᱚᱛᱚ ᱦᱚᱲ ᱢᱮᱱᱟᱜ ᱞᱮᱭᱟ᱾ ᱦᱳᱭ, ᱡᱚᱛᱚ ᱜᱮ ᱱᱚᱜᱼᱚᱭ ᱱᱟᱯᱟᱭ ᱟᱡ ᱜᱮ᱾ ᱛᱟᱭᱱᱚᱢ ᱨᱮ ᱯᱟᱪᱷᱮ ᱞᱤᱧ ᱪᱮᱠᱟᱭᱟ, ᱢᱟᱱᱮ ᱯᱟᱹᱪᱷᱞᱟᱹ ᱨᱮ ᱥᱟᱯᱳᱨᱴ ᱢᱮᱱᱟᱭᱟ᱾ ᱥᱟᱯᱳᱨᱴ ᱢᱮᱱᱟᱭᱟ᱾ ᱥᱟᱯᱳᱨᱴ᱾ ᱴᱷᱮᱞᱟᱣ ᱠᱟᱹᱠᱤᱱᱟᱹᱧ᱾ ᱡᱟᱠ, ᱡᱟᱦᱟᱸ ᱞᱮᱠᱟ ᱨᱮ ᱢᱮᱱᱟᱜ ᱞᱮᱭᱟ, ᱳᱭ ᱟᱨ ᱪᱮᱫ᱾ ᱦᱳᱭ, ᱦᱳᱭ᱾ ᱫᱟᱫᱟ, ᱱᱮᱥᱟᱜ ᱫᱚ ᱪᱷᱤᱱᱟ᱾ ᱪᱷᱤᱱᱟ᱾ ᱵᱚᱦᱚᱜ ᱢᱮ ᱧᱟᱨ ᱢᱟᱹᱞᱤ ᱵᱷᱟᱛ ᱛᱷᱚᱯᱮ᱾ ᱪᱮᱫ ᱞᱮᱠᱟ ᱠᱚᱢᱚᱱ ᱰᱟᱭᱞᱚᱜ ᱚᱱᱟ ᱵᱮᱥ ᱫᱷᱟᱨᱟ ᱢᱟᱥᱮ? ᱠᱚᱢᱚᱱ ᱰᱟᱭᱞᱚᱜ ᱪᱮᱫ ᱞᱮᱠᱟ ᱢᱮᱱᱟᱜ ᱛᱟᱢᱟ ᱫᱟᱫᱟ ᱢᱟᱥᱮ? ᱤᱧ? ᱦᱳᱭ᱾ ᱱᱮᱥᱟᱜ᱾ ᱱᱮᱥᱟᱜ᱾ ᱦᱚᱲ ᱠᱚ ᱢᱤᱛᱟᱹᱧ᱾ ᱦᱚᱲ ᱠᱚ ᱢᱤᱛᱟᱹᱧ ᱪᱟᱹᱢᱤ ᱪᱟᱱᱰᱟᱞ ᱥᱚᱞᱢᱟ ᱫᱤᱫᱤ᱾ ᱦᱚᱲ ᱠᱚ ᱢᱤᱛᱟᱹᱧ ᱟᱫᱷᱟ ᱛᱤᱨᱞᱟᱹ᱾ ᱚᱱᱟ ᱪᱤᱠᱟ ᱤᱧ ᱫᱚ ᱟᱹᱰᱤᱧ ᱵᱤᱨᱞᱟᱹ᱾ ᱦᱚᱲ ᱥᱟᱢᱟᱝ ᱦᱚᱨ ᱨᱤᱧ ᱛᱟᱲᱟᱢ ᱟᱧᱪᱟᱨ ᱦᱩᱨᱞᱟᱹ ᱦᱩᱨᱞᱟᱹ᱾ ᱮᱱᱟ ᱮᱱᱟ ᱢᱟᱥᱮ ᱵᱚᱦᱚᱜ ᱢᱮ ᱡᱟᱝ ᱨᱮ ᱢᱟᱹᱞᱤ ᱵᱷᱟᱛ ᱛᱷᱚᱯᱮ ᱫᱚ᱾ ᱟᱨᱚ ᱛᱟᱵᱚᱱ ᱦᱟᱱᱛᱮ ᱨᱮ ᱚᱧᱡᱚᱞᱤ ᱢᱮᱰᱟᱢ ᱛᱟᱠᱚ᱾ ᱟᱫᱚ ᱩᱱᱠᱩ ᱫᱚᱠᱚ ᱡᱚᱦᱟᱨ ᱠᱮᱜᱼᱟ ᱚᱸᱰᱮ ᱠᱷᱚᱱᱟᱜ ᱜᱮ᱾ ᱴᱷᱤᱠ ᱜᱮᱭᱟ ᱛᱚᱵᱮ ᱢᱟ᱾ ᱡᱚᱦᱟᱨ ᱜᱮ᱾ ᱡᱚᱦᱟᱨ, ᱡᱚᱦᱟᱨ᱾ ᱟᱫᱚ ᱛᱟᱵᱚᱱ ᱱᱤᱛᱚᱜ ᱫᱚ ᱜᱟᱹᱨᱩᱲ ᱜᱷᱟᱴᱟ ᱥᱮᱴᱮᱨ ᱦᱩᱭ ᱠᱟᱱᱟ ᱟᱨ ᱱᱚᱰᱮ ᱱᱟᱦᱟᱜ ᱯᱟᱛᱟ ᱠᱚ ᱮᱱᱮᱡᱮᱫ ᱛᱟᱵᱚᱣᱟ, ᱠᱟᱹᱴᱤᱡ ᱤᱧ ᱫᱮᱠᱷᱟᱣ ᱟᱯᱮ ᱠᱟᱱ ᱛᱟᱵᱚᱣᱟ᱾ ᱟᱯᱮ ᱡᱚᱛᱚ ᱦᱚᱲ ᱢᱤᱫ ᱴᱷᱮᱱ ᱧᱮᱞ ᱠᱟᱛᱮ ᱤᱧ ᱛᱮᱦᱮᱧ ᱠᱷᱩᱵ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱠᱷᱩᱵ ᱠᱩᱥᱤ ᱨᱟᱹᱥᱠᱟᱹ᱾ ᱥᱟᱨᱟ ᱡᱤᱵᱚᱱ ᱞᱟᱹᱜᱤᱫ ᱱᱚᱝᱠᱟ ᱥᱩᱠ ᱥᱟᱱᱛᱤ ᱨᱮ ᱛᱟᱦᱮᱸ ᱠᱚᱜ ᱯᱮ ᱭᱳ᱾ ᱥᱩᱠ ᱥᱟᱱᱛᱤ ᱨᱮ ᱛᱟᱦᱮᱸ ᱠᱚᱜ ᱯᱮ᱾ ᱤᱧᱤᱧ ᱦᱤᱡᱩᱜ ᱠᱟᱱᱟ ᱭᱳ᱾ ᱤᱧᱤᱧ ᱦᱤᱡᱩᱜ ᱠᱟᱱᱟ᱾ ᱢᱤᱫᱚᱜ ᱫᱷᱚᱨᱛᱤ᱾ ᱟᱨ ᱛᱟᱵᱚᱱ ᱦᱟᱸᱜ ᱱᱤᱛᱚᱜ ᱫᱚ ᱥᱯᱮᱥᱟᱞ ᱟᱴᱨᱟᱠᱥᱚᱱ ᱞᱟᱹᱜᱤᱫ ᱛᱮ ᱛᱚ ᱥᱟᱱᱟᱢ ᱠᱚᱜᱮ ᱡᱚᱦᱟᱨ ᱛᱟᱵᱚᱱ, ᱥᱟᱹᱜᱩᱱ ᱥᱮᱛᱟᱜ᱾ ᱥᱟᱢᱟᱱ ᱠᱚᱞᱮ ᱢᱮᱱᱟᱭᱟ ᱵᱟᱵᱞᱩ ᱵᱚᱭᱦᱟ᱾ ᱡᱟᱛᱨᱟ ᱧᱮᱞ ᱨᱩᱥᱤᱠᱟ ᱵᱚᱭᱦᱟ ᱢᱤᱥᱤ ᱠᱚ ᱥᱟᱶᱛᱮ ᱟᱭᱳ ᱠᱚ, ᱵᱟᱵᱟ ᱠᱚ, ᱫᱟᱫᱟ ᱠᱚ, ᱦᱤᱞᱤ ᱠᱚ ᱫᱟᱨᱟᱭ ᱠᱟᱱ ᱟᱨ ᱱᱟᱣᱟ ᱥᱮᱨᱢᱟ ᱥᱟᱶᱛᱮ ᱥᱟᱠᱨᱟᱛ ᱠᱚ ᱡᱚᱢ ᱵᱟᱲᱟ ᱠᱟᱛᱮ ᱟᱫᱚ ᱫᱟᱨᱟᱭ ᱠᱟᱱ ᱱᱟᱣᱟ ᱥᱮᱨᱢᱟ ᱛᱟᱵᱚᱱ ᱯᱨᱳᱜᱨᱟᱢ ᱪᱟᱵᱟ ᱠᱟᱛᱮ ᱥᱚᱡᱷᱮ ᱮᱠᱫᱚᱢ ᱤᱧ ᱩᱰᱩᱠ ᱟᱠᱟᱱᱟ᱾ ᱟᱨ ᱱᱤᱛᱚᱜ ᱫᱚ ᱱᱟᱦᱟᱜ ᱱᱚᱣᱟ ᱫᱚ ᱟᱞᱮ ᱱᱚᱣᱟ ᱯᱷᱮᱠᱚ ᱦᱟᱴ ᱱᱟᱦᱟᱜ ᱤᱧ ᱥᱮᱴᱮᱨ ᱟᱠᱟᱱᱟ᱾ ᱟᱨ ᱱᱚᱰᱮ ᱱᱟᱦᱟᱜ ᱪᱮᱫ ᱠᱚᱧ ᱦᱟᱛᱟᱣ ᱟᱠᱟᱫᱼᱟ ᱱᱟᱦᱟᱜ, ᱚᱲᱟᱜ ᱨᱮ ᱪᱟᱞᱟᱣ ᱠᱟᱛᱮ ᱱᱟᱦᱟᱜ ᱤᱧ ᱫᱮᱠᱷᱟᱣ ᱟᱯᱮᱭᱟ ᱪᱮᱫ ᱠᱚᱧ ᱦᱟᱛᱟᱣ ᱟᱠᱟᱫᱼᱟ, ᱦᱮᱸ ᱪᱮ᱾ ᱟᱫᱚ ᱱᱤᱛᱚᱜ ᱫᱚᱢᱮ ᱵᱷᱤᱲ ᱪᱮ, ᱟᱫᱚ ᱱᱚᱰᱮ ᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮ ᱠᱟᱱᱟ᱾ ᱠᱚᱫᱚ ᱩᱱᱠᱩ ᱚᱠᱟ ᱞᱮᱠᱟ ᱠᱚ ᱵᱷᱤᱲ ᱟᱠᱟᱱᱟ, ᱦᱳᱭ᱾ 8ᱴᱟ ᱜᱮ ᱦᱩᱭᱩᱜ ᱠᱟᱱᱟ, 8ᱴᱟ ᱨᱮᱜᱮ ᱚᱠᱟ ᱞᱮᱠᱟ ᱠᱚ ᱵᱷᱤᱲ ᱟᱠᱟᱱᱟ, ᱧᱮᱞ ᱯᱮ᱾ ᱟᱨ ᱛᱟᱵᱚᱱ ᱱᱟᱦᱟᱜ ᱚᱲᱟᱜ ᱤᱧ ᱥᱮᱴᱮᱨᱮᱱᱟ ᱟᱨ ᱫᱮᱠᱷᱟᱣ ᱟᱯᱮ ᱠᱟᱹᱱᱟᱹᱧ ᱱᱟᱦᱟᱜ ᱯᱷᱮᱠᱚ ᱦᱟᱴ ᱠᱷᱚᱱᱟᱜ ᱱᱟᱦᱟᱜ ᱪᱮᱫ ᱤᱧ ᱟᱹᱜᱩ ᱟᱠᱟᱫᱼᱟ᱾ ᱢᱟᱱᱮ ᱦᱟᱸᱥ, ᱢᱟᱱᱮ ᱞᱟᱸᱫᱟ᱾ ᱜᱮᱰᱮ᱾ ᱟᱨ ᱛᱟᱵᱚᱱ ᱱᱟᱦᱟᱜ ᱤᱧ ᱵᱟᱵᱟ ᱞᱟᱹᱜᱤᱫ ᱡᱟᱦᱟᱸᱧ ᱟᱹᱜᱩ ᱞᱮᱜᱼᱟ, ᱚᱱᱟ ᱠᱚᱫᱚ ᱱᱟᱦᱟᱜ ᱦᱚᱨᱚᱜ ᱩᱛᱟᱹᱨ ᱟᱠᱟᱫᱼᱟ, ᱧᱮᱞ ᱛᱟᱵᱚᱱ ᱯᱮ᱾ ᱟᱨ ᱥᱤᱛᱩᱝ ᱥᱮᱱ ᱫᱚ ᱟᱞᱚᱢ ᱪᱟᱞᱟᱜᱼᱟ ᱵᱟ, ᱱᱚᱰᱮ ᱜᱮ᱾ ᱱᱚᱜᱼᱚᱭ ᱛᱟᱵᱚᱱ ᱵᱩᱴ ᱦᱟᱛᱟᱣ ᱦᱩᱭᱱᱟ, ᱥᱚᱠᱥ ᱦᱟᱛᱟᱣ ᱦᱩᱭᱱᱟ, ᱞᱮᱜᱽ ᱜᱟᱨᱰ ᱠᱚ ᱢᱮᱱᱟᱜᱼᱟ᱾ ᱞᱮᱜᱽ ᱜᱟᱨᱰ ᱫᱚᱢ ᱞᱟᱜᱟᱣ ᱠᱮᱜᱼᱟ ᱥᱮ ᱵᱟᱝ? ᱵᱟᱭ ᱞᱟᱜᱟᱣ᱾ ᱵᱟᱭ ᱞᱟᱜᱟᱣ ᱟᱠᱟᱫᱼᱟ᱾ ᱢᱟᱱᱮ ᱵᱩᱴ, ᱞᱮᱜ ᱜᱟᱨᱰ, ᱵᱮᱱᱰᱮᱡᱽ, ᱥᱚᱠᱥ, ᱛᱟᱨᱯᱚᱨᱮ ᱪᱮᱫ ᱠᱚ ᱢᱮᱛᱟᱜᱼᱟ, ᱟᱝᱠᱞᱮᱴ, ᱛᱟᱨᱯᱚᱨᱮ ᱯᱮᱱᱴ, ᱡᱟᱹᱨᱥᱤ ᱯᱮᱱᱴ, ᱡᱟᱹᱨᱥᱤ ᱜᱩᱧᱡᱤ᱾ ᱟᱨ ᱛᱟᱵᱚᱱ ᱪᱮᱫ ᱞᱮᱠᱟᱭ ᱧᱮᱞᱚᱜ ᱠᱟᱱᱟ, ᱢᱟ ᱠᱚᱢᱮᱱᱴ ᱛᱟᱵᱚᱱ ᱯᱮ ᱪᱮᱫ ᱞᱮᱠᱟᱭ ᱧᱮᱞᱚᱜ ᱠᱟᱱᱟ᱾ ᱯᱩᱨᱟᱹ ᱛᱤ ᱠᱚᱨᱮ ᱦᱚᱸᱭ ᱞᱟᱜᱟᱣ ᱠᱟᱜᱼᱟ, ᱯᱩᱨᱟᱹ ᱥᱮᱯᱴᱤ ᱞᱟᱹᱜᱤᱫ᱾ ᱪᱮᱫ ᱞᱮᱠᱟ, ᱨᱟᱹᱥᱠᱟᱹᱜ ᱠᱟᱱᱟᱢ ᱥᱮ ᱵᱟᱝ ᱵᱟ? ᱨᱟᱹᱥᱠᱟᱹᱜ ᱠᱟᱱᱟᱢ? ᱟᱨ ᱠᱷᱮᱞ ᱦᱚᱸ ᱠᱷᱮᱞ ᱢᱮ ᱟᱨ ᱯᱟᱲᱦᱟᱣ ᱦᱚᱸ ᱯᱟᱲᱦᱟᱜ ᱢᱮ, ᱦᱳᱭ᱾ ᱠᱷᱟᱹᱞᱤ ᱠᱷᱮᱞ ᱥᱩᱢᱩᱝ ᱯᱟᱸᱡᱟ ᱞᱮᱠᱷᱟᱱ ᱵᱟᱭ ᱜᱟᱱᱚᱜᱼᱟ᱾ ᱟᱨ ᱴᱷᱤᱠ ᱜᱮᱭᱟ ᱛᱟᱵᱚᱱ, ᱦᱟᱱᱟ ᱱᱟᱣᱟ ᱠᱚᱛᱮ ᱜᱮ ᱟᱹᱰᱤ ᱜᱟᱱ ᱞᱮᱴ ᱮᱱ ᱛᱟᱵᱚᱱᱟ, ᱴᱷᱤᱠ ᱜᱮᱭᱟ᱾ ᱞᱚᱝ ᱧᱚᱜ ᱮᱱ ᱛᱟᱵᱚᱱᱟ ᱛᱮᱦᱮᱧᱟᱜ ᱵᱷᱤᱰᱤᱭᱳ ᱫᱚ, ᱟᱫᱚ ᱟᱞᱚᱯᱮ ᱟᱹᱲᱤᱥᱚᱜ ᱛᱟᱵᱚᱱᱟ, ᱱᱚᱰᱮ ᱜᱤᱧ ᱢᱩᱪᱟᱹᱫᱮᱜᱼᱟ ᱵᱷᱤᱰᱤᱭᱳ ᱫᱚ᱾ ᱥᱟᱱᱟᱢ ᱠᱚᱜᱮ ᱡᱚᱦᱟᱨ᱾